ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱫᱤᱥᱚᱢ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ, ᱜᱚᱴᱟ ᱫᱤᱥᱚᱢ ᱫᱟᱬᱟᱱ ᱢᱮ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱡᱟᱱᱟᱢ ᱫᱤᱥᱚᱢ ᱠᱷᱚᱱ ᱫᱚ ᱫᱟᱫᱟ ᱥᱩᱠ ᱫᱚ ᱵᱟᱹᱱᱩᱜᱼᱟ᱾ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱽᱨᱚᱢ ᱟᱨ ᱞᱚᱠᱠᱷᱤᱢᱩᱱᱤ ᱦᱮᱢᱵᱽᱨᱚᱢ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱟᱹᱴᱷᱩᱣᱟᱹ ᱠᱚ ᱵᱤᱱᱤᱰ ᱮᱢᱚᱜ ᱨᱮᱱᱟᱜ ᱵᱚᱛᱚᱨ ᱥᱟᱦᱟ ᱠᱟᱛᱮ ᱯᱚᱨᱚᱵᱽ ᱨᱮᱱᱟᱜ ᱨᱟᱹᱥᱠᱟᱹ ᱞᱮᱠᱟ ᱵᱳᱨᱰ ᱦᱚᱛᱮᱛᱮ ᱟᱛᱟᱝᱚᱜ ᱠᱟᱱ ᱵᱤᱱᱤᱰ ᱨᱮ ᱫᱩᱲᱩᱵ ᱞᱟᱹᱜᱤᱫ ᱛᱮᱭ ᱫᱩ ᱫᱮᱞᱟ ᱟᱫ ᱠᱚᱣᱟ᱾ ᱛᱮᱦᱮᱧ ᱱᱟᱣᱟ ᱫᱤᱞᱞᱤ ᱨᱮᱱᱟᱜ ᱛᱟᱞᱠᱟᱴᱳᱨᱟ ᱥᱴᱮᱰᱤᱭᱟᱢ ᱨᱮ ᱢᱚᱬᱮ ᱟᱱᱟᱜ ᱯᱚᱨᱤᱠᱠᱷᱟ ᱯᱮ ᱪᱚᱨᱪᱟ ᱟᱠᱷᱲᱟ ᱨᱮ ᱩᱱᱤ ᱫᱚ ᱯᱟᱹᱴᱷᱩᱣᱟᱹ, ᱢᱟᱪᱮᱛ ᱟᱨ ᱚᱲᱟᱜ ᱨᱤᱱ ᱢᱟᱨᱟᱝ ᱦᱚᱲ ᱠᱚ ᱥᱟᱞᱟᱜ ᱟᱡᱟᱜ ᱩᱭᱦᱟᱹᱨ ᱵᱷᱟᱵᱽᱱᱟ ᱠᱚᱭ ᱦᱟᱹᱴᱤᱧ ᱠᱮᱫᱼᱟ᱾ ᱟᱭᱢᱟ ᱫᱤᱱ ᱫᱷᱩᱨᱤᱭᱟᱹ ᱛᱟᱺᱜᱤ ᱛᱟᱲᱟᱜ ᱨᱮ ᱛᱟᱦᱮᱸ ᱛᱟᱭᱚᱢ ᱛᱮᱦᱮᱧᱟᱜ ᱱᱚᱣᱟ ᱥᱮᱨᱢᱟ ᱯᱩᱨᱟᱹᱣ ᱞᱟᱭᱤᱵᱷ ᱟᱠᱷᱲᱟ ᱨᱮ ᱢᱟᱱᱚᱛᱟᱱ ᱢᱟᱨᱟᱝ ᱢᱚᱱᱛᱨᱤ ᱫᱚ ᱯᱟᱹᱴᱷᱩᱣᱟᱹ ᱠᱚᱲᱟ ᱠᱩᱲᱤ ᱠᱚᱣᱟᱜ ᱵᱤᱱᱤᱰ ᱨᱮᱱᱟᱜ ᱵᱚᱛᱚᱨ ᱠᱚ ᱥᱟᱢᱵᱲᱟᱣ ᱱᱤᱭᱟᱹ ᱡᱷᱚᱛᱚᱢ ᱞᱮᱠᱟᱱᱟᱜ ᱠᱩᱠᱞᱤ ᱨᱮᱱᱟᱜ ᱛᱮᱞᱟ ᱠᱚᱭ ᱮᱢ ᱟᱠᱟᱫᱼᱟ᱾ ᱯᱟᱹᱴᱷᱩᱣᱟᱹ ᱠᱚᱲᱟ ᱠᱩᱲᱤ ᱠᱚ ᱥᱟᱶ ᱥᱟᱶᱛᱮ ᱩᱱᱤ ᱫᱚ ᱢᱟᱪᱮᱛ ᱢᱟᱪᱮᱛᱟᱹᱱᱤ ᱟᱨ ᱚᱲᱟᱜ ᱨᱤᱱ ᱢᱟᱨᱟᱝ ᱦᱚᱲ ᱠᱚᱦᱚᱸ ᱟᱭᱢᱟ ᱥᱟᱛᱟᱢ ᱵᱟᱵᱚᱫ ᱛᱮᱠᱚ ᱠᱩᱞᱤ ᱠᱮᱫᱮᱭᱟ᱾ ᱱᱤᱡᱮᱨᱟᱜ ᱵᱚᱛᱚᱨ ᱥᱟᱦᱟ ᱠᱟᱛᱮ ᱟᱯᱲᱮ ᱪᱮᱛᱟᱱ ᱯᱩᱨᱟᱹ ᱯᱟᱹᱛᱭᱟᱹᱣ ᱥᱟᱞᱟᱜ ᱵᱤᱱᱤᱰ ᱨᱮ ᱫᱩᱲᱩᱵ ᱦᱩᱭᱩᱜᱼᱟ ᱢᱮᱱᱛᱮ ᱢᱟᱱᱚᱛᱟᱱ ᱢᱟᱨᱟᱝ ᱢᱚᱱᱛᱨᱤ ᱫᱚ ᱛᱮᱞᱟ ᱨᱮᱭ ᱞᱟᱹᱭ ᱟᱠᱟᱫᱼᱟ᱾ ᱱᱟᱣᱟ ᱥᱮᱪᱮᱫ ᱟᱹᱨᱤ ᱫᱚ ᱯᱟᱹᱴᱷᱩᱣᱟᱹ ᱠᱚᱣᱟᱜ ᱠᱟᱛᱷᱟ ᱩᱭᱦᱟᱹᱨ ᱵᱷᱟᱵᱽᱱᱟ ᱨᱮ ᱫᱚᱦᱚ ᱠᱟᱛᱮ ᱜᱮ ᱛᱮᱭᱟᱨ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱚᱱᱞᱟᱭᱤᱱ ᱟᱨ ᱚᱯᱷᱞᱟᱭᱤᱱ ᱵᱟᱱᱟᱨ ᱢᱮᱥᱟ ᱠᱟᱛᱮ ᱥᱮᱪᱮᱫ ᱟᱨᱡᱚᱱ ᱛᱟᱞᱟ ᱛᱮᱜᱮ ᱡᱤᱭᱚᱱ ᱨᱮ ᱞᱟᱦᱟ ᱜᱟᱱᱚᱜ ᱨᱮᱱᱟᱜ ᱠᱟᱛᱷᱟ ᱦᱚᱸ ᱩᱱᱤ ᱫᱚᱭ ᱞᱟᱹᱭ ᱟᱠᱟᱫᱼᱟ᱾ ᱠᱳᱨᱳᱱᱟ ᱢᱚᱦᱟᱢᱟᱨᱤ ᱠᱷᱟᱹᱛᱤᱨ ᱟᱭᱢᱟ ᱫᱤᱱ ᱛᱟᱭᱚᱢ ᱟᱨᱦᱚᱸ ᱯᱟᱹᱴᱷᱩᱣᱟᱹ ᱠᱚ ᱥᱟᱞᱟᱜ ᱨᱚᱯᱚᱲ ᱨᱮᱱᱟᱜ ᱫᱟᱣ ᱧᱟᱢ ᱠᱷᱟᱹᱛᱤᱨ ᱟᱡ ᱫᱚ ᱟᱹᱰᱤ ᱨᱟᱹᱥᱠᱟᱹᱭ ᱵᱩᱡᱷᱟᱹᱣ ᱟᱠᱟᱫ ᱨᱮᱱᱟᱜ ᱠᱟᱛᱷᱟ ᱩᱱᱤ ᱫᱚᱭ ᱞᱟᱹᱭ ᱟᱠᱟᱫᱼᱟ᱾ ᱫᱤᱥᱚᱢ ᱡᱟᱠᱟᱛ ᱥᱟᱶ ᱥᱟᱶᱛᱮ ᱯᱚᱪᱷᱤᱢ ᱵᱟᱝᱞᱟ ᱯᱚᱱᱚᱛ ᱨᱤᱱ ᱯᱟᱹᱴᱷᱩᱣᱟᱹ ᱠᱚᱲᱟ ᱠᱩᱲᱤ ᱠᱚᱦᱚᱸ ᱛᱮᱦᱮᱧ ᱫᱚ ᱯᱚᱨᱤᱠᱠᱷᱟ ᱯᱮ ᱪᱚᱨᱪᱟ ᱟᱠᱷᱲᱟ ᱨᱮᱠᱚ ᱥᱮᱞᱮᱫ ᱞᱮᱱ ᱛᱟᱦᱮᱸᱫ᱾ ᱥᱤᱞᱤᱜᱩᱲᱤ ᱨᱮᱱᱟᱜ ᱥᱮᱵᱚᱠ ᱨᱳᱰ ᱨᱮ ᱢᱮᱱᱟᱜ ᱠᱮᱱᱫᱨᱤᱭᱚ ᱵᱤᱫᱽᱫᱟᱞᱚᱭ ᱨᱤᱱ ᱯᱨᱤᱱᱥᱤᱯᱟᱞ ᱥᱟᱨᱤᱱ ᱠᱟᱡᱤ ᱞᱟᱹᱭ ᱟᱠᱟᱫᱼᱟ ᱡᱮ ᱚᱱᱟ ᱥᱠᱩᱞ ᱨᱤᱱ 1300 ᱯᱟᱹᱴᱷᱩᱣᱟᱹ ᱠᱚᱲᱟ ᱠᱩᱲᱤ ᱚᱱᱟ ᱟᱠᱷᱲᱟ ᱨᱮᱠᱚ ᱥᱮᱞᱮᱫ ᱞᱮᱱᱟ᱾ ᱱᱚᱫᱤᱭᱟ ᱡᱮᱞᱟ ᱠᱨᱤᱥᱱᱚᱱᱚᱜᱚᱨ ᱠᱮᱱᱫᱨᱤᱭᱚ ᱵᱤᱫᱽᱫᱟᱞᱚᱭ ᱨᱤᱱᱤᱡ ᱯᱨᱤᱱᱥᱤᱯᱟᱞ ᱢᱟᱱᱚᱛᱟᱱ ᱥᱩᱫᱤᱯ ᱢᱚᱱᱰᱚᱞ ᱦᱚᱸᱭ ᱞᱟᱹᱭ ᱟᱠᱟᱫᱼᱟ ᱡᱮ ᱟᱠᱚᱨᱤᱱ 400 ᱯᱟᱹᱴᱷᱩᱣᱟᱹ ᱠᱚᱲᱟ ᱠᱩᱲᱤ ᱚᱱᱟ ᱨᱮᱠᱚ ᱥᱮᱞᱮᱫ ᱞᱮᱱᱟ᱾ ᱯᱩᱨᱩᱵ ᱢᱮᱫᱤᱱᱤᱯᱩᱨ ᱡᱮᱞᱟ ᱨᱮᱱᱟᱜ ᱠᱟᱯᱟᱥᱮᱲᱤᱭᱟ ᱡᱚᱣᱦᱚᱨ ᱱᱚᱵᱳᱫᱚᱭ ᱵᱤᱫᱽᱫᱟᱞᱚᱭ ᱨᱤᱱ ᱯᱟᱹᱴᱷᱩᱣᱟᱹ ᱠᱚᱲᱟ ᱠᱩᱲᱤ ᱠᱚᱦᱚᱸ ᱚᱱᱟ ᱟᱠᱷᱲᱟ ᱨᱮᱠᱚ ᱥᱮᱞᱮᱫ ᱞᱮᱱᱟ᱾ ᱢᱩᱨᱥᱤᱫᱟᱵᱟᱫᱽ ᱡᱮᱞᱟ ᱨᱮᱱᱟᱜ ᱵᱚᱦᱚᱨᱚᱢᱯᱩᱨ ᱠᱮᱱᱫᱨᱤᱭᱚ ᱵᱤᱫᱽᱫᱟᱞᱚᱭ ᱨᱤᱱ ᱯᱟᱹᱴᱷᱩᱣᱟᱹ ᱠᱚᱲᱟ ᱠᱩᱲᱤ ᱠᱚ ᱥᱟᱶᱛᱮ ᱜᱟᱨᱡᱮᱱ ᱠᱚᱦᱚᱸ ᱚᱱᱟ ᱯᱚᱨᱤᱠᱠᱷᱟ ᱯᱮ ᱪᱚᱨᱪᱟ ᱟᱠᱷᱲᱟ ᱨᱮᱠᱚ ᱥᱮᱞᱮᱫ ᱞᱮᱱᱟ ᱢᱮᱱᱛᱮ ᱚᱱᱟ ᱥᱠᱩᱞ ᱨᱤᱱᱤᱡ ᱯᱨᱤᱱᱥᱤᱯᱟᱞ ᱢᱟᱱᱚᱛᱟᱱ ᱵᱤᱡᱚᱭ ᱵᱤᱨᱮ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱱᱤᱭᱟᱹ ᱫᱷᱟᱣᱟᱜ ᱯᱚᱨᱤᱠᱠᱷᱟ ᱯᱮ ᱪᱚᱨᱪᱟ ᱟᱠᱷᱲᱟ ᱨᱮ ᱥᱮᱞᱮᱫ ᱞᱟᱹᱜᱤᱫ ᱛᱮ 15 ᱞᱟᱠᱷ ᱠᱷᱚᱱ ᱦᱚᱸ ᱰᱷᱮᱨ ᱯᱟᱹᱴᱷᱩᱣᱟᱹ ᱠᱚᱲᱟ ᱠᱩᱲᱤ, ᱢᱟᱪᱮᱛ ᱢᱟᱪᱮᱛᱟᱹᱱᱤ ᱟᱨ ᱜᱟᱨᱡᱮᱱ ᱠᱚ ᱟᱠᱚᱣᱟᱜ ᱧᱩᱛᱩᱢ ᱠᱚ ᱚᱞ ᱦᱚᱪᱚ ᱞᱮᱫ ᱛᱟᱦᱮᱸᱫ᱾ ᱱᱚᱛᱮ ᱯᱚᱪᱷᱤᱢ ᱵᱟᱝᱞᱟ ᱯᱚᱱᱚᱛ ᱨᱮ ᱱᱮᱥᱟᱜ ᱩᱪᱪᱚ ᱢᱟᱫᱽᱫᱷᱚᱢᱤᱠ ᱵᱤᱱᱤᱰ ᱫᱚ ᱜᱟᱯᱟ ᱠᱷᱚᱱ ᱜᱮ ᱮᱛᱚᱦᱚᱵᱚᱜᱼᱟ᱾ ᱱᱤᱭᱟᱹ ᱫᱷᱟᱣ ᱜᱮ ᱯᱩᱭᱞᱩ ᱯᱟᱹᱴᱷᱩᱣᱟᱹ ᱠᱚᱲᱟ ᱠᱩᱲᱤ ᱠᱚᱫᱚ ᱡᱮ ᱡᱟᱦᱟᱨ ᱥᱠᱩᱞ ᱨᱮᱜᱮ ᱵᱤᱱᱤᱰ ᱠᱚ ᱮᱢᱟ᱾ ᱱᱮᱥ ᱫᱚ ᱞᱮᱠᱷᱟ ᱜᱩᱴ 7,45,000 ᱞᱮᱠᱟ ᱯᱟᱹᱴᱷᱩᱣᱟᱹ ᱵᱤᱱᱤᱰ ᱨᱮᱠᱚ ᱥᱮᱞᱮᱫᱚᱜ ᱠᱟᱱᱟ᱾ ᱠᱚᱲᱟ ᱯᱟᱹᱴᱷᱩᱣᱟᱹ ᱠᱷᱚᱱ ᱠᱩᱲᱤ ᱯᱟᱹᱴᱷᱩᱣᱟᱹ ᱠᱚᱣᱟᱜ ᱞᱮᱠᱷᱟ ᱫᱚ ᱯᱨᱟᱭ 71,000 ᱰᱷᱮᱨ ᱜᱮᱭᱟ᱾ ᱵᱟᱨ ᱠᱷᱮᱯ ᱨᱮ ᱱᱤᱭᱟᱹ ᱫᱷᱟᱣᱟᱜ ᱵᱤᱱᱤᱰ ᱫᱚ ᱫᱟᱨᱟᱭ ᱠᱟᱱ 27 ᱮᱯᱨᱤᱞ ᱦᱤᱞᱚᱜ ᱢᱩᱪᱟᱹᱫᱚᱜᱼᱟ᱾ 11 ᱟᱨ 12 ᱪᱟᱱᱟᱪ ᱨᱮᱱᱟᱜ 11 ᱜᱚᱴᱟᱝ ᱵᱤᱥᱚᱭ ᱨᱮᱱᱟᱜ ᱠᱩᱠᱞᱤ ᱥᱟᱠᱟᱢ ᱫᱚ ᱚᱞᱪᱤᱠᱤ ᱟᱠᱷᱚᱨ ᱛᱮ ᱪᱷᱟᱯᱟ ᱟᱠᱟᱱᱟ᱾ ᱡᱷᱚᱛᱚᱢ ᱵᱤᱱᱤᱰ ᱟᱛᱟᱝ ᱴᱷᱟᱶ ᱨᱮᱜᱮ ᱛᱩᱱᱩᱠᱷᱤᱭᱟᱹ ᱞᱮᱠᱟᱛᱮ ᱥᱚᱨᱠᱟᱨᱤ ᱚᱯᱷᱤᱥᱟᱨ ᱠᱚᱠᱚ ᱛᱟᱦᱮᱱᱟ᱾ ᱡᱷᱚᱛᱚᱢ ᱠᱞᱟᱥᱨᱩᱢ ᱨᱮ ᱵᱟᱨ ᱦᱚᱲ ᱠᱟᱛᱮ ᱢᱟᱪᱮᱛ ᱢᱟᱪᱮᱛᱟᱹᱱᱤ ᱜᱟᱨᱰ ᱨᱮᱠᱚ ᱛᱟᱦᱮᱱ ᱠᱟᱱᱟ᱾ ᱚᱠᱟ ᱚᱠᱟ ᱥᱠᱩᱞ ᱠᱚᱨᱮ ᱫᱚ CCTV camera ᱨᱮᱱᱟᱜ ᱵᱮᱵᱚᱥᱛᱟ ᱦᱚᱸ ᱛᱟᱦᱮᱱᱟ᱾ ᱵᱷᱟᱨᱚᱛ ᱟᱨ ᱱᱮᱯᱟᱞ ᱢᱩᱫᱽᱨᱮ ᱜᱟᱯᱟ ᱠᱷᱚᱱ ᱴᱨᱮᱱ ᱪᱟᱪᱟᱞᱟᱣ ᱮᱛᱚᱦᱚᱵᱚᱜᱼᱟ᱾ ᱵᱤᱦᱟᱨ ᱯᱚᱱᱚᱛ ᱨᱮᱱᱟᱜ ᱡᱚᱭᱱᱚᱜᱚᱨ ᱟᱨ ᱱᱮᱯᱟᱞ ᱨᱮᱱᱟᱜ ᱠᱩᱨᱛᱷᱟ ᱢᱩᱫᱽᱨᱮ 34 ᱠᱤᱞᱳᱢᱤᱴᱟᱨ ᱞᱟᱭᱤᱱ ᱨᱮ ᱚᱱᱟ ᱨᱮᱞ ᱜᱟᱹᱰᱤ ᱪᱟᱪᱟᱞᱟᱣ ᱫᱚ ᱮᱛᱚᱦᱚᱵᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱱᱮᱯᱟᱞ ᱨᱤᱱᱤᱡ ᱢᱟᱨᱟᱝ ᱢᱚᱱᱛᱨᱤ ᱢᱟᱱᱚᱛᱟᱱ ᱥᱮᱨ ᱵᱟᱦᱟᱫᱩᱨ ᱫᱮᱣᱵᱟ ᱛᱟᱹᱠᱤᱱ ᱫᱚ ᱱᱟᱣᱟ ᱫᱤᱞᱞᱤ ᱨᱮᱱᱟᱜ ᱦᱟᱭᱫᱨᱟᱵᱟᱫᱽ ᱦᱟᱣᱩᱥ ᱠᱷᱚᱱ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱡᱩᱢᱤᱫ ᱛᱮ ᱚᱱᱟ ᱨᱮᱱᱟᱜ ᱠᱤᱱ ᱮᱛᱚᱦᱚᱵ ᱥᱟᱹᱜᱩᱱᱟ ᱢᱮᱱᱛᱮ ᱯᱩᱨᱩᱵ ᱢᱚᱫᱽᱫᱷᱚ ᱨᱮᱞ ᱨᱤᱱᱤᱡ ᱚᱯᱷᱤᱥᱟᱨ ᱢᱟᱱᱚᱛᱟᱱ ᱵᱤᱨᱮᱱᱫᱨᱚ ᱠᱩᱢᱟᱨ ᱫᱚ ᱟᱠᱟᱥᱵᱟᱱᱤᱭ ᱵᱟᱰᱟᱭ ᱦᱚᱪᱚ ᱟᱠᱟᱫᱮᱭᱟ᱾ ᱵᱤᱫᱮᱥ ᱢᱚᱱᱛᱨᱚᱠ ᱫᱚ ᱚᱱᱟ ᱯᱟᱱᱛᱷᱟ ᱞᱟᱹᱜᱤᱫ ᱛᱮ 784 ᱠᱳᱴᱤ ᱴᱟᱠᱟ ᱠᱚ ᱵᱟᱠᱷᱨᱟ ᱟᱠᱟᱫ ᱨᱮᱱᱟᱜ ᱠᱟᱛᱷᱟ ᱩᱱᱤ ᱫᱚᱭ ᱞᱟᱹᱭ ᱛᱚᱨᱟ ᱟᱠᱟᱫᱼᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱡᱷᱚᱛᱚᱢ ᱢᱟᱱᱚᱛᱟᱱ ᱢᱚᱱᱳᱡᱽ ᱴᱤᱜᱜᱟ, ᱢᱤᱦᱤᱨ ᱜᱳᱥᱟᱢᱤ, ᱥᱩᱫᱤᱯ ᱢᱩᱠᱷᱟᱨᱡᱤ ᱜᱷᱟᱞᱚᱜ ᱯᱚᱱᱚᱛ ᱵᱤᱫᱷᱟᱱ ᱥᱚᱵᱷᱟ ᱠᱷᱚᱱ ᱠᱚ ᱥᱟᱥᱯᱮᱱᱰ ᱟᱠᱟᱫ ᱠᱚ ᱮᱭᱟᱭ ᱦᱚᱲ ᱵᱤᱡᱮᱯᱤ ᱮᱢᱮᱞᱮ ᱫᱚ ᱫᱟᱨᱟᱭ ᱠᱟᱱ ᱢᱤᱫ ᱥᱮᱨᱢᱟ ᱡᱟᱦᱟᱱ ᱥᱴᱮᱱᱰᱤᱝ ᱠᱚᱢᱤᱴᱤ ᱨᱮ ᱵᱟᱝ ᱠᱚ ᱦᱚᱦᱚ ᱟᱠᱚᱣᱟ ᱢᱮᱱᱛᱮ ᱴᱷᱟᱲᱚ ᱜᱚᱴᱟ ᱟᱠᱟᱱᱟ᱾ ᱦᱚᱞᱟᱱᱚᱜ ᱥᱤᱸᱜᱟᱹᱲ ᱚᱠᱛᱮ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱱᱟᱜ ᱡᱩᱫᱟᱹ ᱡᱩᱫᱟᱹ ᱥᱴᱮᱱᱰᱤᱝ ᱠᱚᱢᱤᱴᱤ ᱨᱤᱱ ᱪᱮᱭᱟᱨᱢᱮᱱ ᱠᱚ ᱟᱛᱮ ᱦᱩᱭᱮᱱ ᱫᱩᱯᱲᱩᱵ ᱨᱮ ᱚᱱᱟ ᱫᱚ ᱴᱷᱟᱲᱚ ᱜᱚᱴᱟ ᱟᱠᱟᱱᱟ ᱢᱮᱱᱛᱮ ᱚᱫᱽᱫᱷᱚᱠᱠᱷᱚ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱮ ᱞᱟᱹᱭ ᱟᱠᱟᱫᱼᱟ᱾ ᱩᱱᱠᱩᱣᱟᱜ ᱥᱯᱮᱥᱟᱞ ᱮᱞᱟᱣᱩᱱᱥ ᱢᱮᱱᱮᱠ ᱵᱷᱟᱛᱟ ᱵᱟᱵᱚᱫ ᱛᱮ ᱡᱟᱦᱟᱸ ᱠᱟᱹᱣᱰᱤ ᱠᱚ ᱧᱟᱢ ᱠᱮᱭᱟ, ᱚᱱᱟ ᱦᱚᱸ ᱵᱟᱝ ᱠᱚ ᱮᱢᱟ ᱠᱚᱣᱟ ᱢᱮᱱᱛᱮ ᱴᱷᱟᱲᱚ ᱜᱚᱴᱟ ᱟᱠᱟᱱᱟ᱾ ᱩᱱᱠᱩᱣᱟᱜ ᱡᱷᱚᱛᱚᱢ ᱞᱮᱠᱟᱱᱟᱜ ᱵᱷᱟᱛᱟ ᱵᱚᱱᱫᱚ ᱜᱟᱱᱚᱜᱼᱟ ᱥᱮ ᱵᱟᱝᱟ, ᱚᱱᱟ ᱱᱤᱭᱟᱹ ᱦᱚᱸ ᱩᱭᱦᱟᱹᱨ ᱵᱷᱟᱵᱽᱱᱟ ᱦᱩᱭᱩᱜ ᱠᱟᱱᱟ ᱢᱮᱱᱛᱮ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱫᱚᱭ ᱞᱟᱹᱭ ᱟᱠᱟᱫᱼᱟ᱾ ᱵᱤᱨᱵᱷᱩᱢ ᱡᱤᱞᱟ ᱨᱟᱢᱯᱩᱨᱦᱟᱴ ᱨᱮᱱᱟᱜ ᱵᱚᱜᱽᱴᱩᱭ ᱟᱹᱛᱩ ᱨᱮ ᱥᱳᱱᱟ ᱥᱮᱠᱟ ᱚᱲᱟᱜ ᱠᱷᱚᱱ ᱧᱟᱢ ᱞᱮᱱ ᱥᱮᱸᱜᱮᱞ ᱛᱮ ᱟᱛᱟᱨ ᱮᱭᱟᱭ ᱦᱚᱲᱟᱜ ᱜᱚᱡ ᱢᱟᱹᱰᱤ ᱨᱮᱱᱟᱜ ᱰᱤᱮᱱᱮ ᱴᱮᱥᱴ ᱦᱩᱭ ᱮᱱᱟ᱾ ᱯᱳᱥᱴᱢᱚᱨᱴᱮᱢ ᱢᱮᱱᱮᱠ ᱢᱚᱭᱱᱟ ᱛᱚᱫᱚᱱᱛᱚ ᱦᱩᱭ ᱞᱮᱱ ᱚᱠᱛᱚ ᱨᱮᱜᱮ ᱰᱤᱮᱱᱮ ᱨᱮᱱᱟᱜ ᱱᱚᱢᱩᱱᱟ ᱫᱚ ᱦᱟᱛᱟᱣ ᱞᱮᱱ ᱛᱟᱦᱮᱸᱫ᱾ ᱫᱤᱞᱞᱤ ᱨᱮᱱᱟᱜ ᱯᱷᱚᱨᱮᱱᱥᱤᱠ ᱞᱮᱵᱚᱨᱮᱴᱚᱨᱤ ᱨᱮ ᱚᱱᱟ ᱰᱤᱮᱱᱮ ᱫᱚ ᱜᱷᱟᱨᱚᱸᱡᱽ ᱨᱤᱱ ᱮᱴᱟᱜ ᱥᱚᱦᱮᱫ ᱠᱚ ᱥᱟᱞᱟᱜ ᱢᱤᱞᱟᱹᱣ ᱠᱟᱛᱮ ᱧᱮᱞᱚᱜ ᱦᱩᱭᱩᱜᱼᱟ᱾ ᱵᱷᱟᱫᱩ ᱥᱮᱠ ᱜᱚᱡ ᱜᱷᱚᱴᱚᱱ ᱛᱟᱭᱚᱢ ᱜᱮ ᱵᱚᱜᱽᱴᱩᱭ ᱟᱹᱛᱩ ᱨᱮ ᱢᱤᱫᱴᱟᱝ ᱛᱟᱭᱚᱢ ᱟᱨ ᱢᱤᱫᱴᱟᱝ ᱚᱲᱟᱜ ᱨᱮ ᱥᱮᱸᱜᱮᱞ ᱡᱩᱲᱤ ᱦᱩᱭ ᱞᱮᱱᱟ᱾ ᱚᱲᱟᱜ ᱵᱷᱤᱛᱨᱤ ᱨᱮᱜᱮ ᱛᱤᱨᱞᱟᱹ ᱟᱨ ᱠᱟᱹᱴᱤᱡ ᱜᱤᱫᱽᱨᱟᱹ ᱜᱷᱟᱞᱚᱜ ᱟᱨᱮ ᱦᱚᱲᱟᱜ ᱡᱤᱣᱤ ᱵᱟᱹᱛᱤ ᱫᱚ ᱤᱬᱤᱡ ᱞᱮᱱ ᱛᱟᱠᱚᱣᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱵᱟᱜᱽᱰᱳᱜᱽᱨᱟ ᱩᱰᱟᱹᱱ ᱜᱷᱟᱹᱴᱤ ᱨᱮᱱᱟᱜ ᱪᱟᱨᱦᱮ ᱠᱟᱜ ᱞᱟᱹᱜᱤᱫ ᱛᱮ ᱮᱭᱟᱨᱯᱳᱨᱴ ᱚᱛᱷᱚᱨᱤᱴᱤ ᱚᱯᱷ ᱤᱱᱰᱤᱭᱟ ᱛᱤᱨᱮ ᱠᱚ ᱪᱟᱞ ᱠᱮᱜᱼᱟ᱾ ᱮᱞᱟᱠᱟ ᱨᱮᱱᱟᱜ ᱚᱵᱤᱨᱟᱢᱯᱩᱨ ᱢᱚᱣᱡᱟᱹ 140.65 ᱮᱠᱚᱨ ᱵᱟᱹᱫᱽ ᱦᱟᱥᱟ᱾ ᱩᱰᱟᱹᱱ ᱜᱷᱟᱹᱴᱤ ᱨᱤᱱᱤᱡ ᱯᱚᱨᱟᱢᱮᱥ ᱠᱚᱢᱤᱴᱤ ᱪᱮᱭᱟᱨᱢᱮᱱ ᱟᱨ ᱫᱟᱨᱡᱤᱞᱤᱝ ᱨᱤᱱᱤᱡ ᱮᱢᱯᱤ ᱢᱟᱱᱚᱛᱟᱱ ᱨᱟᱡᱩ ᱵᱤᱥ ᱚᱱᱟ ᱠᱟᱛᱷᱟᱭ ᱥᱚᱫᱚᱨ ᱟᱠᱟᱫᱼᱟ᱾ ᱵᱟᱸᱠᱩᱲᱟ ᱡᱮᱞᱟ ᱵᱮᱞᱤᱭᱟᱛᱳᱲ ᱜᱨᱟᱢ ᱯᱚᱧᱪᱟᱭᱮᱛ ᱨᱮᱱᱟᱜ ᱯᱷᱩᱞᱵᱮᱲᱤᱭᱟ ᱟᱹᱛᱩ ᱨᱮ ᱫᱚᱞ ᱠᱷᱚᱱᱮ ᱪᱷᱩᱰᱟᱹᱨ ᱞᱮᱱ ᱢᱤᱫ ᱦᱟᱹᱛᱤᱭᱟᱜ ᱡᱟᱨᱯᱟ ᱛᱮ ᱨᱚᱵᱤ ᱨᱟᱭ ᱧᱩᱢᱟᱱ ᱢᱤᱫ ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ 62 ᱥᱮᱨᱢᱟ ᱩᱢᱮᱨᱟᱱ ᱩᱱᱤ ᱦᱚᱲ ᱫᱚ ᱛᱮᱦᱮᱧ ᱥᱮᱛᱟᱜ ᱚᱲᱟᱜ ᱵᱟᱦᱨᱮ ᱚᱰᱚᱠ ᱥᱟᱶᱛᱮ ᱟᱪᱠᱟ ᱜᱮ ᱦᱟᱹᱛᱤ ᱥᱟᱢᱟᱝ ᱨᱮᱭ ᱯᱟᱲᱟᱣ ᱞᱮᱱ ᱛᱟᱦᱮᱸᱫᱼᱟ᱾ ᱢᱩᱢᱵᱟᱭ ᱨᱮᱱᱟᱜ ᱣᱟᱝᱠᱷᱮᱲᱮ ᱥᱴᱮᱰᱤᱭᱟᱢ ᱨᱮ ᱛᱮᱦᱮᱧ 20 ᱳᱵᱷᱟᱨ ᱨᱮᱱᱟᱜ IPL ᱠᱷᱮᱞᱳᱰ ᱨᱮ ᱠᱳᱞᱠᱟᱛᱟ ᱱᱟᱭᱤᱴ ᱨᱟᱭᱰᱟᱨᱥ ᱟᱨ ᱯᱟᱧᱡᱟᱵᱽ ᱠᱤᱝᱥ ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱦᱚᱞᱟᱱᱚᱜ ᱵᱨᱟᱵᱚᱱ ᱥᱴᱮᱰᱤᱭᱟᱢ ᱨᱮ ᱞᱚᱠᱷᱱᱚᱣ ᱥᱩᱯᱟᱨ ᱡᱟᱭᱮᱱᱴᱥ ᱫᱚ 6 ᱣᱤᱠᱮᱴ ᱛᱮ ᱪᱮᱱᱱᱟᱭ ᱥᱩᱯᱟᱨ ᱠᱤᱝᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱵᱮᱲᱟᱣᱟᱜ ᱯᱳᱭᱞᱳ ᱢᱟᱨᱥᱟᱞ ᱢᱤᱨᱩᱣᱟᱜ ᱢᱮᱫᱦᱟ ᱨᱮ ᱧᱩᱨᱦᱟᱹ ᱞᱮᱠᱷᱟᱱ ᱜᱮ ᱢᱤᱨᱩ ᱡᱟᱹᱯᱤᱫ ᱠᱷᱚᱱ ᱵᱮᱨᱮᱫ ᱜᱚᱫᱚᱜᱼᱟᱭ᱾ ᱤᱱᱟᱹ ᱯᱚᱨᱮ ᱡᱟᱱᱞᱟ ᱨᱮᱱᱟᱜ ᱯᱟᱹᱲᱪᱤ ᱚᱴᱟᱜ ᱠᱟᱛᱮ ᱥᱟᱨᱡᱚᱢ ᱫᱟᱨᱮ ᱥᱮᱫ ᱮ ᱠᱚᱭᱚᱜᱟᱭ᱾ ᱛᱤᱱᱟᱹᱜ ᱪᱮᱬᱮ, ᱪᱮᱬᱮ ᱠᱚ ᱪᱮᱨᱚ ᱵᱮᱨᱚᱜᱼᱟ᱾ ᱢᱤᱫ ᱜᱷᱟᱹᱲᱤᱡ ᱚᱱᱛᱮ ᱠᱚᱭᱚᱜ ᱨᱮᱜᱮ ᱛᱟᱦᱮᱱᱟᱭ᱾ ᱵᱮᱨᱮᱫ ᱠᱟᱛᱮ ᱨᱟᱪᱟᱨᱮ ᱪᱮᱬᱮ ᱪᱟᱣᱞᱮᱭ ᱮᱨ ᱟᱠᱚᱣᱟᱭ᱾ ᱩᱱ ᱡᱚᱠᱷᱟ ᱦᱚᱸ ᱧᱮᱞ ᱠᱟᱛᱮ ᱫᱚᱢᱮ ᱨᱟᱹᱥᱠᱟᱹᱭ ᱵᱩᱡᱷᱟᱹᱣᱟᱭ᱾ ᱚᱱᱠᱟ ᱛᱮᱜᱮ ᱥᱮᱛᱟᱜ 7 ᱴᱟᱲᱟᱝ ᱵᱟᱡᱟᱣ ᱜᱚᱫᱚᱜᱼᱟ᱾ ᱟᱡ ᱟᱭᱳᱭ ᱦᱚᱦᱚ ᱟᱭᱟᱭ, "ᱢᱤᱨᱩ ᱢᱟᱹᱭ, ᱢᱤᱨᱩ ᱢᱟᱹᱭ, ᱦᱟᱱᱮ ᱛᱤᱨᱮᱢ ᱵᱮᱨᱮᱫ ᱟᱠᱟᱱ? ᱞᱚᱜᱚᱱ ᱫᱟᱹᱛᱟᱹᱱᱤᱜ ᱢᱮ ᱟᱨ ᱠᱷᱟᱹᱡᱟᱹᱲᱤ ᱡᱚᱢ ᱠᱟᱛᱮ ᱯᱟᱲᱦᱟᱜ ᱫᱩᱲᱩᱵ ᱢᱮ᱾" ᱦᱳᱭ ᱭᱩ, ᱧᱮᱞ ᱠᱚᱢ ᱭᱩ, ᱱᱩᱠᱩ ᱪᱮᱬᱮ ᱛᱤᱱᱟᱹᱜ ᱨᱟᱹᱥᱠᱟᱹ ᱥᱟᱞᱟᱜ ᱠᱚ ᱡᱚᱢ ᱫᱟ᱾ ᱯᱟᱲᱦᱟᱜ ᱚᱠᱛᱚ ᱯᱟᱨᱚᱢᱚᱜ ᱠᱟᱱ ᱛᱟᱢᱟ᱾ ᱱᱟᱹᱭ ᱫᱟᱜ ᱪᱮᱫᱠᱟ ᱞᱤᱸᱡᱤᱜᱼᱟ, ᱚᱠᱛᱚ ᱦᱚᱸ ᱚᱱᱠᱟ ᱜᱮ ᱯᱟᱨᱚᱢᱚᱜᱼᱟ ᱵᱤᱴᱤ, ᱟᱨ ᱚᱠᱛᱚ ᱫᱚ ᱵᱟᱝ ᱨᱩᱣᱟᱹᱲ ᱦᱤᱡᱩᱜᱼᱟ᱾ ᱟᱢ ᱟᱭᱳ ᱵᱟᱵᱟ ᱛᱟᱹᱞᱤᱧ ᱫᱚ ᱵᱟᱹᱞᱤᱧ ᱯᱟᱲᱦᱟᱣ ᱠᱟᱱᱟ ᱢᱮᱱᱛᱮ ᱟᱢ ᱠᱤ ᱵᱟᱹᱞᱤᱧ ᱯᱟᱲᱦᱟᱣ ᱫᱟᱲᱮᱭᱟᱢᱟ? ᱢᱮᱱᱠᱷᱟᱱ ᱭᱩ, ᱤᱧ ᱫᱚ ᱯᱟᱲᱦᱟᱣ ᱵᱟᱝ ᱥᱟᱱᱟᱧᱟ᱾ ᱤᱧ ᱫᱚ ᱵᱷᱟᱜᱮ ᱴᱷᱤᱠ ᱪᱮᱫ ᱦᱚᱸ ᱵᱟᱝ ᱵᱩᱡᱽ ᱫᱟᱲᱮᱭᱟᱜᱼᱟ᱾ ᱯᱟᱲᱦᱟᱣ ᱫᱩᱲᱩᱵ ᱞᱮᱠᱷᱟᱱ ᱜᱮ ᱢᱮᱫ ᱫᱟᱜ ᱡᱚᱨᱚᱜ ᱛᱤᱧᱟ᱾ ᱵᱟᱝ ᱢᱤᱨᱩ, ᱚᱱᱠᱟ ᱫᱚ ᱵᱟᱠᱚ ᱞᱟᱹᱭᱟ᱾ ᱧᱮᱞ ᱢᱮᱥᱮ, ᱦᱟᱱᱮ ᱥᱮᱛᱟᱜ ᱨᱮ ᱟᱢ ᱵᱟᱵᱟ ᱥᱤᱭᱳᱜ ᱮ ᱪᱟᱞᱟᱣ ᱠᱟᱱᱟ᱾ ᱥᱟᱨᱟᱫᱤᱱ ᱥᱤᱛᱩᱝ ᱨᱮᱭ ᱠᱟᱹᱢᱤᱭᱟ, ᱵᱟᱨ ᱵᱮᱲᱟ ᱡᱚᱢ ᱞᱟᱹᱜᱤᱫ᱾ ᱟᱨ ᱟᱢ ᱡᱟᱛᱮ ᱯᱟᱲᱦᱟᱣ ᱥᱮᱬᱟ ᱦᱚᱪᱚ ᱠᱟᱛᱮ ᱦᱟᱨᱠᱮᱛ ᱥᱟᱥᱮᱛ ᱨᱮ ᱵᱟᱝ ᱵᱚᱱ ᱛᱟᱦᱮᱱᱟ, ᱚᱱᱟ ᱜᱮᱛᱚ ᱞᱤᱧ ᱠᱩᱨᱩᱢᱩᱴᱩᱭᱮᱫᱟ᱾ ᱢᱤᱨᱩ ᱟᱡ ᱟᱭᱳᱣᱟᱜ ᱠᱟᱛᱷᱟ ᱵᱩᱡᱽ ᱨᱮᱦᱚᱸ ᱵᱟᱝ ᱨᱮᱦᱚᱸ ᱵᱳᱭ ᱟᱛᱮ ᱫᱩᱲᱩᱵ ᱟᱭ᱾ ᱢᱮᱱᱠᱷᱟᱱ ᱩᱭᱦᱟᱹᱨ ᱫᱚ ᱮᱴᱟᱜ ᱥᱮᱫ᱾ ᱚᱱᱠᱟ ᱛᱮᱜᱮ 9:30 ᱵᱟᱡᱟᱣ ᱮᱱᱟ᱾ ᱤᱥᱠᱩᱞ ᱪᱟᱞᱟᱣ ᱞᱟᱹᱜᱤᱫ ᱛᱮᱭᱟᱨ ᱦᱩᱭᱩᱜ ᱛᱟᱭᱟ᱾ ᱛᱳᱯᱳ ᱠᱚ ᱦᱩᱭ ᱵᱟᱲᱟ ᱛᱮᱜᱮ ᱤᱥᱠᱩᱞ ᱡᱟᱢᱟ ᱦᱚᱨᱚᱜ ᱠᱟᱛᱮ ᱟᱡ ᱟᱭᱳ ᱩᱵ ᱮ ᱛᱚᱞ ᱛᱟᱭᱟᱭ᱾ ᱩᱱ ᱡᱚᱠᱷᱟᱜ ᱜᱮ ᱟᱭᱤᱡ ᱜᱟᱛᱮ ᱵᱤᱵᱷᱟᱥ, ᱤᱱᱫᱨᱟᱱᱤ, ᱛᱚᱱᱩᱥᱨᱤ, ᱢᱟᱨᱥᱟᱞ ᱢᱤᱫ ᱥᱟᱶ ᱛᱮᱠᱚ ᱦᱤᱡᱩᱜᱼᱟ᱾ ᱢᱤᱨᱩ, ᱦᱩᱭᱮᱱ ᱛᱟᱢᱟ? ᱜᱟᱛᱮ ᱠᱚ ᱡᱷᱚᱛᱚ ᱠᱚ ᱦᱮᱡ ᱮᱱᱟ᱾ ᱤᱧ ᱫᱚ ᱪᱮᱫᱟᱜ ᱫᱚ ᱥᱠᱩᱞ ᱫᱚ ᱪᱟᱞᱟᱣ ᱵᱟᱝ ᱥᱟᱱᱟᱧᱟ᱾ ᱮ ᱭᱩ, ᱩᱵ ᱞᱚᱜᱚᱱ ᱛᱚᱞ ᱠᱟᱛᱤᱧ ᱢᱮ, ᱵᱟᱝᱠᱷᱟᱱ ᱠᱚ ᱵᱟᱹᱜᱤᱭᱤᱧᱟ᱾ ᱱᱩᱭ ᱢᱤᱨᱩ ᱫᱚ ᱫᱤᱱ ᱜᱮ ᱥᱠᱩᱞ ᱥᱮᱱᱚᱜ ᱮ ᱫᱮᱨᱤᱭᱟ᱾ ᱵᱮᱜᱽ ᱨᱮ ᱪᱮᱫ ᱥᱟᱸᱵᱟᱣ ᱠᱮᱫᱟᱭ ᱥᱮ ᱵᱟᱭ ᱥᱟᱸᱵᱟᱣ ᱠᱮᱫᱟ, ᱵᱟᱝ ᱧᱮᱞ ᱠᱟᱛᱮ ᱜᱮ ᱥᱠᱩᱞ ᱞᱟᱹᱜᱤᱫ ᱮ ᱩᱰᱩᱝ ᱮᱱᱟᱭ᱾ ᱥᱠᱩᱞ ᱫᱚ ᱚᱲᱟᱜ ᱠᱷᱚᱱᱟᱜ ᱵᱤᱥᱤ ᱥᱟᱺᱜᱤᱧ ᱫᱚ ᱵᱟᱝ, 1 ᱠᱤᱞᱳᱢᱤᱴᱟᱨ ᱵᱷᱤᱛᱤᱨ ᱨᱮᱜᱮ᱾ ᱟᱨᱟᱜ ᱫᱷᱩᱲᱤ ᱚᱴᱟᱝ ᱠᱟᱛᱮ ᱜᱟᱛᱮ ᱠᱚ ᱥᱟᱶ ᱥᱠᱩᱞ ᱮ ᱪᱟᱞᱟᱣ ᱮᱱᱟᱭ᱾ ᱟᱭᱟᱜ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱟᱨ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱯᱨᱟᱛᱷᱚᱢᱤᱠ ᱵᱤᱫᱽᱫᱟᱞᱚᱭ᱾ ᱥᱠᱩᱞ ᱨᱮᱠᱚ ᱴᱮᱥᱟᱣ ᱮᱱ ᱛᱮᱜᱮ ᱯᱨᱟᱨᱛᱷᱚᱱᱟ ᱨᱮᱭᱟᱜ ᱵᱮᱞ ᱵᱟᱡᱟᱣ ᱜᱚᱫᱚᱜᱼᱟ᱾ ᱯᱨᱟᱨᱛᱷᱚᱱᱟ ᱥᱮᱨᱮᱧ ᱮᱦᱚᱵᱚᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱤᱨᱩ, ᱛᱮᱦᱮᱧ ᱫᱚ ᱟᱢᱮᱢ ᱫᱮᱨᱤ ᱠᱮᱫᱟ᱾ ᱪᱮᱫ ᱤᱧ ᱪᱤᱠᱟᱹᱭᱟ ᱞᱟᱹᱭ ᱢᱮ? ᱤᱧ ᱜᱮ ᱫᱮᱨᱤᱜ ᱠᱟᱱᱟ᱾ ᱮᱭ, ᱛᱷᱤᱨᱚᱜ ᱯᱮ ᱡᱚᱛᱚ ᱦᱚᱲ᱾ ᱯᱟᱹᱭᱞᱟᱹ ᱯᱤᱨᱤᱭᱚᱰ ᱨᱮ ᱵᱟᱹᱠᱤ ᱠᱮᱭᱟᱜ ᱠᱟᱱᱟ᱾ ᱧᱮᱞ ᱢᱮᱥᱮ ᱛᱚᱱᱩᱥᱨᱤ, ᱤᱧ ᱞᱟᱦᱟᱛᱤᱧ ᱦᱮᱡ ᱟᱠᱟᱱᱟ, ᱤᱧ ᱯᱳᱭᱞᱳ ᱵᱮᱧᱪ ᱨᱮᱱᱟᱜ ᱫᱷᱟᱨᱮ ᱨᱮ ᱵᱟᱭ ᱫᱩᱲᱩᱵ ᱦᱚᱪᱚᱧ ᱠᱟᱱᱟ ᱢᱟᱨᱥᱟᱞ᱾ ᱮ ᱵᱤᱭᱟᱥ, ᱟᱢ ᱪᱮᱫ ᱠᱟᱛᱷᱟᱢ ᱞᱟᱹᱭᱫᱟ? ᱤᱧ ᱜᱮ ᱛᱚ ᱞᱟᱦᱟ ᱛᱮ ᱦᱮᱡ ᱠᱟᱛᱮ ᱵᱮᱜᱽ ᱤᱧ ᱫᱚᱦᱚ ᱠᱟᱫᱟ᱾ ᱛᱷᱤᱨᱚᱜ ᱯᱮ, ᱢᱟᱪᱮᱫ ᱜᱚᱢᱠᱮ ᱦᱤᱡᱩᱜ ᱠᱟᱱᱟ᱾ ᱡᱷᱚᱛᱚ ᱦᱚᱲ ᱯᱮ ᱦᱮᱡ ᱟᱠᱟᱱᱟ ᱛᱚ? ᱦᱳᱭ᱾ ᱫᱩᱲᱩᱵ ᱯᱮ, ᱧᱩᱛᱩᱢᱤᱧ ᱦᱚᱦᱚ ᱞᱮᱜᱮ᱾ ᱛᱚᱱᱩᱥᱨᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱤᱱᱫᱨᱟᱱᱤ ᱵᱟᱥᱠᱮ᱾ ᱦᱮᱡ ᱠᱟᱹᱱᱟᱹᱧ ᱜᱚᱢᱠᱮ᱾ ᱵᱤᱵᱷᱟᱥ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱢᱟᱨᱥᱟᱞ ᱦᱮᱢᱵᱨᱚᱢ᱾ ᱦᱮᱡ ᱠᱟᱹᱱᱟᱹᱧ ᱜᱚᱢᱠᱮ᱾ ᱢᱤᱨᱩ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱥᱩᱵᱷᱟᱥ ᱥᱚᱨᱮᱱ᱾ ᱦᱮᱡ ᱠᱟᱹᱱᱟᱹᱧ ᱜᱚᱢᱠᱮ᱾ ᱚᱨᱪᱚᱱᱟ ᱥᱚᱨᱮᱱ᱾ ᱦᱮᱡ ᱠᱟᱹᱱᱟᱹᱧ ᱜᱚᱢᱠᱮ᱾ ᱢᱳᱣᱥᱩᱢᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱟᱪᱪᱷᱟ, ᱡᱚᱛᱚ ᱦᱚᱲ ᱵᱳᱭ ᱚᱰᱚᱝ ᱛᱟᱯᱮ᱾ ᱛᱮᱦᱮᱧ ᱱᱚᱣᱟ ᱚᱱᱚᱬᱦᱮ ᱵᱚᱱ ᱯᱟᱲᱦᱟᱜᱼᱟ᱾ ᱵᱤᱵᱷᱟᱥ, ᱟᱢ ᱱᱚᱣᱟ ᱦᱚᱭ ᱫᱟᱜ ᱚᱱᱚᱬᱦᱮ ᱯᱟᱲᱦᱟᱜ ᱢᱮᱥᱮ᱾ ᱦᱚᱭ ᱫᱟᱜ, ᱚᱞ ᱟᱠᱟᱫᱟᱭ ᱨᱚᱵᱤᱞᱳᱪᱚᱱ ᱢᱩᱨᱢᱩ᱾ ᱦᱚᱱᱛᱚᱥᱛᱚ ᱦᱚᱭ, ᱫᱚᱱᱛᱚ ᱥᱚ ᱰᱮ ᱥᱟᱰᱮ, ᱫᱚᱱᱛᱚ ᱥᱚ ᱱᱚ ᱥᱟᱱ, ᱥᱟᱱ᱾ ᱦᱚᱲ, ᱦᱚᱲ, ᱠᱚᱭᱚᱜ ᱠᱟ ᱫᱚ, ᱦᱚᱲ ᱠᱚ ᱫᱚ, ᱦᱚᱭᱚᱜ ᱠᱟ ᱫᱚᱱᱛᱚ ᱱᱚ ᱦᱟᱱ᱾ ᱦᱚᱭᱚᱜ ᱠᱟ ᱫᱚᱱᱛᱚ ᱱᱚ ᱦᱟᱱ᱾ ᱜᱟᱹᱭ ᱥᱟᱶᱛᱮ ᱞᱚᱴᱚᱡ, ᱞᱚᱴᱚᱡ, ᱫᱚᱢ ᱦᱚᱭᱚᱜ ᱠᱟ ᱫᱚᱢᱮ, ᱦᱚᱭᱚᱜ ᱠᱟ ᱫᱚᱱᱛᱚ ᱱᱚ ᱵᱷᱟᱱ, ᱵᱷᱟᱱ᱾ ᱨᱤᱢᱤᱞ ᱥᱟᱰᱮ, ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱜᱟᱹᱲᱤ ᱜᱩᱲ ᱜᱩᱲ, ᱯᱩᱠᱩᱨ ᱠᱷᱚᱱᱟᱜ ᱵᱚᱞᱚᱱ ᱠᱟᱱᱟ ᱦᱚᱭ, ᱦᱚᱭ, ᱦᱩᱫ ᱦᱩᱫ᱾ ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱪᱮᱬᱮ ᱴᱩᱴᱤ ᱟᱨ ᱦᱟᱹᱠᱩ ᱥᱟᱵ, ᱥᱮ ᱪᱮᱫ? ᱜᱩᱯᱤ ᱠᱚᱲᱟ ᱜᱚᱲᱟ ᱛᱮᱠᱚ ᱵᱚᱞᱚᱭᱮᱱᱟ ᱵᱷᱤᱰᱤ ᱵᱷᱮ ᱵᱷᱮ᱾ ᱛᱟᱦᱚᱞᱮ ᱱᱚᱣᱟ ᱚᱱᱚᱬᱦᱮ ᱪᱮᱫ ᱠᱚ ᱞᱟᱹᱭᱫᱟ? ᱢᱤᱨᱩ, ᱟᱢ ᱫᱚ ᱚᱠᱟ ᱥᱮᱫ ᱮᱢ ᱠᱚᱭᱚᱜ ᱠᱟᱫᱟ? ᱤᱧ ᱱᱚᱰᱮᱧ ᱯᱟᱲᱦᱟᱣᱮᱫ ᱯᱮᱭᱟ ᱟᱨ ᱟᱢ ᱫᱚ ᱦᱟᱱᱛᱮᱢ ᱠᱚᱭᱚᱜ ᱠᱟᱫᱟ᱾ ᱞᱟᱦᱟ ᱦᱤᱡᱩᱜ ᱢᱮ, ᱞᱟᱦᱟ ᱦᱤᱡᱩᱜ ᱢᱮ᱾ ᱞᱟᱹᱭ ᱢᱮ, ᱪᱮᱫ ᱤᱧ ᱯᱟᱲᱦᱟᱣᱮᱫ ᱯᱮ ᱛᱟᱦᱮᱸᱧ? ᱢᱤᱨᱩ ᱵᱚᱦᱚᱜ ᱛᱩᱸᱵᱩᱫ ᱠᱟᱛᱮ ᱛᱷᱤᱨ ᱠᱟᱛᱮ ᱮ ᱛᱤᱸᱜᱩ ᱟᱠᱟᱱᱟᱭ᱾ ᱵᱚᱦᱚᱜ ᱛᱤᱨᱩᱵ ᱠᱟᱛᱮᱢ ᱛᱤᱸᱜᱩ ᱟᱠᱟᱱ ᱫᱚ? ᱵᱟᱢ ᱟᱸᱡᱚᱢ ᱟᱠᱟᱫᱟ? ᱞᱩᱛᱩᱨ ᱥᱟᱵᱚᱜ ᱢᱮ᱾ ᱟᱨ ᱟᱯᱮ ᱱᱚᱣᱟᱴᱟᱜ ᱯᱟᱲᱦᱟᱜ ᱯᱮ᱾ ᱦᱚᱭ ᱥᱟᱰᱮ ᱥᱟᱱ ᱥᱟᱱ, ᱦᱚᱲ ᱠᱚᱫᱚ ᱦᱟᱱ ᱦᱟᱱ, ᱜᱟᱹᱭ ᱥᱟᱶᱛᱮ ᱞᱚᱴᱚᱡ ᱫᱚᱢᱮ ᱵᱷᱟᱱ ᱵᱷᱟᱱ, ᱨᱤᱢᱤᱞ ᱥᱟᱰᱮ ᱦᱩᱰ ᱦᱩᱰ, ᱜᱟᱹᱰᱤ ᱜᱩᱰ ᱜᱩᱰ᱾ ᱮᱭ, ᱚᱠᱚᱭ ᱯᱮ ᱞᱟᱸᱫᱟ ᱠᱮᱫᱟ? ᱚᱠᱚᱭ ᱯᱮ ᱞᱟᱸᱫᱟ ᱠᱮᱫᱟ? ᱴᱷᱤᱠ ᱜᱮᱭᱟ, ᱵᱟᱯᱮ ᱞᱟᱹᱭᱟ? ᱡᱚᱛᱚ ᱦᱚᱲ ᱢᱤᱫ ᱡᱟᱸᱜᱟ ᱛᱩᱞ ᱠᱟᱛᱮ ᱞᱩᱛᱩᱨ ᱥᱟᱵ ᱠᱟᱛᱮ ᱛᱤᱸᱜᱩᱱ ᱯᱮ᱾ ᱱᱚᱣᱟᱴᱟᱜ ᱞᱟᱹᱭ ᱠᱟᱛᱮ ᱜᱮ ᱜᱚᱰ ᱜᱚᱰ ᱠᱞᱟᱥ ᱠᱷᱚᱱᱟᱜ ᱢᱟᱪᱮᱫ ᱜᱚᱢᱠᱮᱭ ᱩᱰᱩᱝ ᱮᱱᱟᱭ᱾ ᱥᱴᱟᱯ ᱨᱩᱢ ᱨᱮ ᱦᱮᱡ ᱠᱟᱛᱮ, ᱫᱷᱩᱨ, ᱜᱤᱫᱽᱨᱟᱹ ᱠᱚ ᱡᱷᱚᱛᱚ ᱠᱚ ᱵᱟᱭᱟᱨ ᱪᱟᱵᱟ ᱟᱠᱟᱱᱟ᱾ ᱚᱠᱟ ᱠᱟᱛᱷᱟ ᱦᱚᱸ ᱵᱟᱠᱚ ᱟᱸᱡᱚᱢᱟ᱾ ᱯᱟᱲᱦᱟᱣ ᱠᱩᱞᱤ ᱠᱚᱢ, ᱛᱤᱸᱜᱩ ᱛᱷᱤᱨ᱾ ᱢᱚᱪᱟ ᱠᱷᱚᱱᱟᱜ ᱢᱤᱫᱴᱟᱝ ᱦᱚᱸ ᱠᱟᱛᱷᱟ ᱵᱟᱝ ᱩᱰᱩᱝᱚᱜ ᱛᱟᱠᱚᱣᱟ᱾ ᱟᱨ ᱠᱞᱟᱥ ᱵᱟᱝ ᱛᱟᱦᱮᱸ ᱞᱮᱠᱷᱟᱱ ᱪᱤᱠᱟᱹᱛᱮ ᱞᱩᱛᱩᱨ ᱠᱟᱞ ᱛᱟᱞ ᱛᱟᱞᱟᱜ ᱛᱟᱢᱟ? ᱫᱤᱱ ᱜᱮ ᱱᱚᱝᱠᱟᱱᱟᱜ ᱠᱟᱛᱷᱟ ᱠᱚ ᱟᱸᱡᱚᱢ ᱠᱟᱛᱮ ᱢᱳᱣᱥᱩᱢᱤ ᱢᱟᱪᱮᱛᱟᱹᱱᱤ ᱟᱫᱚ ᱛᱷᱤᱨ ᱵᱟᱭ ᱛᱟᱦᱮᱸ ᱫᱟᱲᱮᱭᱟᱫᱟ᱾ ᱜᱚᱢᱠᱮ, ᱪᱮᱫ ᱦᱚᱸ ᱟᱞᱚᱢ ᱢᱚᱱᱮᱭᱟ, ᱥᱟᱹᱥᱛᱤ ᱮᱢ ᱠᱟᱛᱮ ᱫᱚ ᱪᱮᱫ ᱦᱩᱭᱩᱜᱼᱟ? ᱜᱤᱫᱽᱨᱟᱹ ᱫᱚᱠᱚ ᱱᱚᱝᱠᱟᱱ ᱜᱮᱭᱟ᱾ ᱵᱩᱡᱷᱟᱹᱣᱟᱢ, ᱟᱢ ᱛᱚ ᱱᱟᱣᱟᱢ ᱡᱚᱭᱮᱱ ᱟᱠᱟᱫᱟ, ᱵᱟᱢ ᱵᱩᱡᱽ ᱫᱟᱲᱮᱭᱟᱜᱼᱟ᱾ ᱠᱞᱟᱥ ᱠᱚ ᱠᱚᱨᱟᱣ ᱤᱫᱤ ᱢᱮ, ᱮᱱᱠᱷᱟᱱᱮᱢ ᱵᱩᱡᱷᱟᱹᱣᱟ᱾ ᱦᱳᱭ, ᱪᱟᱞᱟᱣ ᱛᱚ ᱦᱩᱭᱩᱜ ᱜᱮᱭᱟ᱾ ᱱᱤᱛᱚᱜ ᱫᱚ ᱤᱧᱟᱜ ᱜᱮᱛᱚ ᱠᱞᱟᱥ, ᱥᱮᱱ ᱞᱮᱱ ᱜᱤᱧ᱾ ᱨᱚᱱᱚᱥᱨᱤ, ᱵᱟᱲᱟᱭᱟᱢ, ᱢᱟᱥᱴᱟᱨ ᱫᱚ ᱵᱟᱝ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱤᱧᱟᱹᱜ ᱡᱟᱸᱜᱟ ᱵᱟᱝ᱾ ᱤᱧᱟᱹᱜ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱪᱮᱫ, ᱡᱷᱚᱛᱚ ᱦᱚᱲ ᱯᱮ ᱠᱤᱠᱤᱭᱟᱹᱜ ᱠᱟᱱ ᱛᱟᱦᱮᱸᱫ? ᱵᱟᱝ ᱫᱤᱫᱤ᱾ ᱛᱟᱦᱚᱞᱮ ᱪᱮᱫᱟᱜ ᱫᱚ ᱥᱟᱹᱥᱛᱤ ᱯᱮ ᱧᱟᱢ ᱟᱠᱟᱫᱟ? ᱢᱟᱪᱮᱫ ᱫᱤ, ᱢᱟᱪᱮᱫ ᱜᱚᱢᱠᱮ ᱥᱮ᱾ ᱮᱭ ᱵᱤᱵᱟᱥ, ᱛᱷᱤᱨᱚᱜ ᱢᱮ᱾ ᱢᱟᱪᱮᱫ ᱜᱚᱢᱠᱮ ᱟᱸᱡᱚᱢ ᱞᱮᱠᱷᱟᱱᱮ ᱮᱜᱮᱨᱟᱭ᱾ ᱟᱪᱪᱷᱟ, ᱴᱷᱤᱠ ᱜᱮᱭᱟ, ᱡᱷᱚᱛᱚ ᱦᱚᱲ ᱫᱩᱲᱩᱵ ᱯᱮ᱾ ᱛᱮᱦᱮᱧ ᱫᱚ ᱞᱟᱦᱟᱛᱮ ᱤᱧ ᱢᱤᱫᱴᱟᱝ ᱠᱩᱫᱩᱢᱤᱧ ᱠᱩᱞᱤ ᱯᱮᱭᱟ᱾ ᱠᱩᱫᱩᱢ ᱫᱚ ᱦᱩᱭᱩᱜ ᱠᱟᱱᱟ, ᱠᱩᱫᱩᱢ ᱨᱮ ᱠᱩᱬᱤᱫ ᱠᱩᱬᱤᱫ ᱰᱷᱤᱯ ᱰᱷᱤᱯᱤ ᱪᱮᱬᱮ ᱢᱤᱫ ᱚᱲᱟᱜ ᱮ ᱡᱮᱞᱟᱭ᱾ ᱚᱠᱚᱭ ᱞᱟᱹᱭᱟᱭ? ᱟᱪᱪᱷᱟ, ᱟᱹᱰᱤ ᱦᱚᱲ ᱛᱤ ᱯᱮ ᱛᱩᱞ ᱠᱟᱜᱼᱟ᱾ ᱤᱱᱫᱨᱟᱱᱤ, ᱟᱢ ᱞᱟᱹᱭ ᱢᱮᱥᱮ᱾ ᱛᱮᱞᱟ ᱫᱚ ᱦᱩᱭᱩᱜ ᱠᱟᱱᱟ ᱰᱤᱵᱟᱹ᱾ ᱡᱚᱛᱷᱟᱛ ᱛᱮᱞᱟᱢ ᱮᱢ ᱟᱠᱟᱫᱟ ᱤᱱᱫᱨᱟᱱᱤ᱾ ᱟᱪᱪᱷᱟ, ᱱᱚᱣᱟ ᱰᱤᱵᱟᱹ ᱥᱮᱸᱜᱮᱞ ᱫᱚ ᱢᱚᱱᱮᱭ ᱯᱮ ᱵᱮᱲᱟ᱾ ᱟᱨ ᱯᱷᱩᱴᱵᱚᱞ ᱯᱮ ᱧᱮᱞ ᱟᱠᱟᱫᱟ ᱛᱚ? ᱦᱳᱭ᱾ ᱚᱱᱟ ᱫᱚ ᱢᱚᱱᱮᱭ ᱯᱮ ᱟᱵᱚᱣᱟᱜ ᱫᱷᱟᱹᱨᱛᱤ᱾ ᱯᱟᱝᱠᱷᱟ ᱪᱮᱫ ᱞᱮᱠᱟ ᱟᱹᱪᱩᱨᱚᱜᱼᱟ, ᱧᱮᱞ ᱠᱟᱫᱟ ᱯᱮ ᱛᱚ? ᱦᱳᱭ᱾ ᱚᱱᱠᱟ ᱜᱮ ᱫᱷᱟᱹᱨᱛᱤ ᱦᱚᱸ ᱟᱹᱪᱩᱨ ᱟᱹᱪᱩᱨ ᱛᱮ ᱵᱮᱲᱟ ᱨᱮᱱᱟᱜ ᱵᱮᱲᱦᱟᱭ ᱛᱮ ᱢᱤᱫ ᱫᱷᱟᱣᱮ ᱟᱹᱪᱩᱨ ᱦᱤᱡᱩᱜᱼᱟ᱾ ᱢᱤᱨᱩ, ᱡᱟᱱᱞᱟ ᱥᱮᱫ ᱫᱚ ᱪᱮᱫ ᱮᱢ ᱠᱚᱭᱚᱜ ᱟᱠᱟᱫᱟ? ᱢᱤᱨᱩ ᱠᱟᱹᱴᱤᱡ ᱮ ᱵᱚᱛᱚᱨ ᱜᱚᱫ ᱱᱟᱭ ᱟᱨ ᱵᱚᱦᱚᱜ ᱮ ᱛᱤᱨᱩᱵ ᱠᱮᱫ ᱛᱟᱭᱟᱭ᱾ ᱫᱮᱱ ᱥᱮᱧ ᱧᱮᱞᱟ, ᱪᱮᱫ ᱮᱢ ᱧᱮᱞᱮᱫ ᱛᱟᱦᱮᱸᱫ? ᱟᱪᱪᱷᱟ, ᱥᱟᱺᱜᱤᱧ ᱨᱮ ᱥᱟᱨᱡᱚᱢ ᱫᱟᱨᱮ ᱨᱮ ᱪᱮᱬᱮ ᱠᱚ ᱪᱮᱨᱚ ᱵᱮᱨᱚᱜ ᱠᱟᱱᱟ᱾ ᱚᱱᱟᱢ ᱧᱮᱞ ᱮᱫᱟ᱾ ᱟᱪᱪᱷᱟ, ᱞᱟᱹᱭ ᱢᱮᱥᱮ ᱢᱤᱨᱩ, ᱪᱮᱬᱮ ᱫᱚ ᱛᱤᱱ ᱠᱷᱚᱱᱟᱜ ᱪᱮᱨᱚ ᱵᱮᱨᱚ ᱠᱚ ᱮᱦᱚᱵ ᱛᱟᱠᱚᱣᱟ? ᱵᱷᱳᱨ ᱠᱷᱚᱱᱟᱜ᱾ ᱟᱨ ᱛᱤᱱ ᱡᱚᱠᱷᱟ ᱡᱷᱚᱛᱚ ᱪᱮᱬᱮ ᱡᱚᱢ ᱯᱟᱸᱡᱟ ᱠᱟᱛᱮ, ᱡᱚᱢ ᱠᱟᱛᱮ ᱟᱠᱚᱣᱟᱜ ᱵᱟᱥᱟ ᱨᱮᱠᱚ ᱦᱤᱡᱩᱜᱼᱟ? ᱟᱹᱭᱩᱵ ᱵᱮᱲᱟ᱾ ᱛᱟᱦᱚᱞᱮ ᱥᱮᱛᱟᱜ ᱵᱮᱲᱟ ᱡᱚᱢ ᱯᱟᱸᱡᱟ ᱠᱚ ᱩᱰᱩᱝᱚᱜ ᱠᱟᱱᱟ᱾ ᱥᱮᱛᱟᱜ ᱵᱮᱲᱟ ᱫᱚ ᱪᱤᱠᱟᱹᱛᱮ ᱩᱱᱟᱹᱜ ᱫᱚ ᱢᱟᱨᱥᱟᱞᱚᱜᱼᱟ? ᱵᱮᱲᱟᱭ ᱨᱟᱠᱟᱵᱚᱜ ᱛᱮ᱾ ᱱᱚᱜᱼᱚᱭ ᱡᱮ ᱢᱟᱨᱥᱟᱞᱚᱜ ᱠᱟᱱᱟ ᱟᱨ ᱧᱩᱛᱟᱹᱛᱚᱜ ᱠᱟᱱᱟ, ᱱᱚᱣᱟ ᱫᱚ ᱵᱮᱲᱟ ᱥᱟᱢᱟᱝ ᱨᱮ ᱫᱚᱦᱚ ᱠᱟᱛᱮ ᱫᱷᱟᱹᱨᱛᱤ ᱫᱚ ᱱᱤᱡᱮ ᱪᱟᱸᱠ ᱞᱮᱠᱟᱭ ᱟᱹᱪᱩᱨᱚᱜ ᱠᱟᱱ ᱛᱮᱜᱮ ᱦᱩᱭᱩᱜ ᱠᱟᱱᱟ᱾ ᱵᱩᱡᱽ ᱠᱮᱫᱟᱢ ᱢᱤᱨᱩ? ᱦᱳᱭ ᱫᱤᱫᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨ ᱢᱤᱫᱴᱟᱝ ᱠᱟᱛᱷᱟ ᱢᱮᱱᱟᱜᱼᱟ᱾ ᱥᱠᱩᱞ ᱨᱮ ᱱᱤᱭᱟᱹ ᱫᱷᱟᱣ ᱚᱱᱚᱬᱦᱮ ᱟᱨ ᱥᱮᱨᱮᱧ ᱦᱮᱯᱨᱟᱣ ᱦᱩᱭᱩᱜᱼᱟ᱾ ᱚᱠᱚᱭ ᱚᱠᱚᱭ ᱧᱩᱛᱩᱢ ᱯᱮ ᱮᱢᱟ ᱞᱟᱹᱭ ᱯᱮ ᱥᱮ᱾ ᱟᱹᱞᱤᱧ᱾ ᱤᱧ ᱮᱢᱟᱹᱧ, ᱤᱧ ᱮᱢᱟᱹᱧ᱾ ᱟᱪᱪᱷᱟ, ᱟᱹᱰᱤ ᱦᱚᱲ ᱛᱤ ᱯᱮ ᱛᱩᱞ ᱟᱠᱟᱫᱟ᱾ ᱢᱤᱨᱩ ᱟᱨ ᱤᱱᱫᱨᱟᱱᱤ, ᱟᱹᱵᱤᱱ ᱫᱚ ᱪᱮᱫ ᱵᱤᱱ ᱪᱤᱠᱟᱹᱭᱟ? ᱥᱮᱨᱮᱧ ᱟᱹᱞᱤᱧ ᱫᱤᱫᱤ᱾ ᱟᱪᱪᱷᱟ, ᱢᱟ ᱥᱮᱨᱮᱧ ᱵᱤᱱ ᱛᱟᱦᱚᱞᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ, ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ, ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱵᱷᱟᱜᱮ ᱜᱮ ᱦᱩᱭ ᱠᱟᱱ ᱛᱟᱵᱤᱱᱟ᱾ ᱟᱨᱦᱚᱸ ᱵᱷᱟᱜᱮ ᱴᱷᱤᱠ ᱨᱮᱣᱟᱡᱽ ᱵᱤᱱ, ᱦᱳᱭ ᱥᱮ? ᱦᱳᱭ᱾ ᱟᱪᱪᱷᱟ, ᱟᱨ ᱢᱟᱨᱥᱟᱞ, ᱟᱢ ᱫᱚ ᱪᱮᱫ ᱮᱢ ᱞᱟᱹᱭᱟ? ᱦᱩᱞᱨᱮ, ᱚᱞ ᱠᱟᱫᱟᱭ ᱚᱱᱚᱞ ᱦᱮᱢᱵᱨᱚᱢ᱾ 1855, 30 ᱡᱩᱱ ᱨᱮ ᱡᱩᱢᱤᱫ ᱦᱚᱲ, ᱴᱷᱟᱹᱣᱠᱟᱹ ᱞᱮᱫᱟ ᱠᱚ ᱨᱚᱲ᱾ ᱦᱩᱞ, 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 ᱵᱚᱦᱚᱜ ᱰᱟᱱᱵᱚᱴᱩᱞ, ᱪᱟᱵᱚ ᱴᱟᱦᱱᱟ ᱵᱩᱞ, ᱢᱚᱦᱚᱨ ᱨᱮᱱᱟᱜ ᱥᱟᱨᱡᱚᱢ ᱜᱤᱨᱟᱹ, ᱵᱟᱹᱭᱨᱤ ᱠᱚᱣᱟᱜ ᱦᱟᱱᱴᱟ ᱪᱤᱨᱟᱹ, ᱰᱮᱱ ᱥᱮ ᱰᱮᱱᱟᱝ ᱰᱟᱵᱚᱜ ᱰᱷᱩᱞᱚ, ᱦᱩᱞ, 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 ᱵᱚᱦᱚᱜ ᱰᱟᱱᱵᱚᱴᱩᱞ, ᱪᱟᱵᱚ ᱴᱟᱦᱱᱟ ᱵᱩᱞ᱾ ᱟᱪᱪᱷᱟ, ᱴᱷᱤᱠ ᱜᱮ ᱦᱩᱭ ᱠᱟᱱ ᱛᱟᱢᱟ᱾ ᱟᱨ ᱛᱚᱱᱩᱥᱨᱤ ᱢᱟᱹᱭ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱠᱛᱚ᱾ ᱚᱞ ᱟᱠᱟᱫᱟᱭ ᱫᱩᱜᱟᱹᱭ ᱴᱩᱰᱩ᱾ ᱡᱩᱫᱤ ᱛᱟᱲᱟᱢ ᱢᱮᱱ ᱟᱠᱟᱫᱟ, ᱫᱤ ᱛᱟᱲᱟᱢ ᱦᱚᱫ ᱢᱮ᱾ ᱯᱟᱲᱦᱟᱜ ᱢᱚᱱᱮ ᱟᱠᱟᱫ ᱠᱷᱟᱱ, ᱫᱤ ᱞᱚᱜᱚᱱ ᱯᱟᱲᱦᱟᱜ ᱢᱮ᱾ ᱥᱚᱢᱟᱡᱽ ᱥᱩᱥᱟᱹᱨ ᱠᱚᱨᱮ ᱫᱚ ᱫᱤ ᱩᱥᱟᱹᱨᱟ ᱥᱮᱴᱮᱨᱚᱜ ᱢᱮ᱾ ᱛᱮᱦᱮᱧ ᱵᱟᱝ ᱜᱟᱯᱟ ᱠᱟᱹᱢᱤ, ᱵᱟᱝ ᱠᱟᱛᱮ ᱠᱟᱹᱢᱤ ᱦᱚᱫ ᱢᱮ᱾ ᱚᱠᱛᱚ ᱫᱚ ᱱᱚᱝᱠᱟᱱᱟᱜ ᱠᱟᱱᱟ, ᱞᱟᱹᱴᱩ ᱠᱟᱹᱴᱤᱡ ᱦᱚᱸ ᱵᱟᱭ ᱛᱟᱺᱜᱤ ᱠᱟᱱᱟ᱾ ᱟᱢᱟᱜ ᱞᱟᱹᱠᱛᱤᱭᱟᱱᱟᱜ ᱦᱮᱱᱟᱜ ᱠᱷᱟᱱ ᱫᱤ ᱡᱟᱹᱨᱩᱲ ᱜᱮ ᱠᱟᱹᱢᱤ ᱢᱮ ᱢᱟ᱾ ᱴᱷᱤᱠ ᱜᱮ ᱦᱩᱭ ᱠᱟᱱ ᱛᱟᱢᱟ᱾ ᱫᱤᱫᱤ, ᱫᱤᱫᱤ, ᱦᱮᱸ, ᱟᱨ ᱢᱤᱫᱴᱟᱝ ᱤᱧ ᱞᱟᱹᱭᱟ᱾ ᱟᱪᱪᱷᱟ, ᱚᱠᱚᱭ, ᱛᱚᱱᱩᱥᱨᱤ? ᱢᱟ ᱞᱟᱹᱭ ᱢᱮ᱾ ᱜᱤᱫᱽᱨᱟᱹ ᱯᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ ᱪᱟᱸᱫᱚ ᱢᱟᱢᱟ ᱰᱤᱠᱤ ᱢᱤᱠᱤ ᱦᱟᱹᱱᱤ ᱨᱟᱠᱟᱵ ᱟᱠᱟᱱ᱾ ᱠᱚᱭᱟᱢᱟ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮᱠᱷᱟᱱᱮᱢ ᱦᱟᱨᱟᱜᱼᱟ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱡ ᱵᱟᱦᱟ ᱥᱤᱫ ᱠᱟᱛᱮ ᱢᱟᱞᱟᱭ ᱜᱩᱛᱩᱣᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹᱜ ᱚᱴᱚ ᱟᱭᱟ, ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱚᱴᱚ ᱠᱮᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟ, ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱟᱨ ᱤᱱᱫᱨᱟᱱᱤ, ᱟᱢ ᱫᱚ ᱪᱮᱫ ᱮᱢ ᱞᱟᱹᱭᱟ? ᱤᱧ ᱢᱤᱫᱴᱮᱱ ᱚᱱᱚᱬᱦᱮ ᱤᱧ ᱞᱟᱹᱭᱟ᱾ ᱚᱱᱚᱬᱦᱮ ᱛᱟᱞᱟᱛᱮ ᱵᱟᱵᱟ ᱵᱤᱨᱥᱟ᱾ ᱡᱟᱱᱟᱢ ᱞᱮᱱᱟᱢ ᱵᱤᱨᱥᱟ ᱵᱟᱵᱟ, ᱨᱟᱸᱪᱤ ᱡᱮᱞᱟ ᱧᱩᱛᱩᱢ ᱛᱟᱢᱟᱨ ᱯᱟᱨᱜᱟᱱᱟ᱾ 1875, 15 ᱱᱚᱵᱷᱮᱢᱵᱚᱨ ᱛᱟᱹᱨᱤᱠᱷ ᱨᱮ ᱯᱟᱹᱴᱷᱩᱣᱟᱹ ᱠᱷᱚᱱ ᱜᱮᱢ ᱦᱩᱞᱥᱟᱹᱭ ᱞᱮᱫᱟ ᱚᱛ ᱦᱟᱥᱟ ᱟᱹᱭᱫᱟᱹᱨ ᱡᱟᱹᱨᱤ ᱵᱟᱠᱷᱨᱟ᱾ ᱤᱝᱨᱮᱡᱽ ᱡᱚᱢᱤᱫᱟᱨ ᱡᱳᱛᱫᱟᱨ ᱵᱤᱨᱩᱫᱽ ᱨᱮ ᱦᱩᱞ ᱜᱮᱲᱟᱢ ᱟᱲᱟᱜ ᱞᱮᱫᱟ ᱜᱚᱴᱟ ᱯᱚᱱᱚᱛ ᱨᱮ᱾ ᱡᱟᱹᱛ ᱞᱟᱹᱜᱤᱫ, ᱫᱷᱚᱨᱚᱢ ᱞᱟᱹᱜᱤᱫ, ᱟᱢᱟᱜ ᱤᱧᱟᱹᱜ ᱩᱯᱨᱩᱢ ᱞᱟᱹᱜᱤᱫ᱾ ᱞᱟᱛᱟᱨ ᱜᱟᱛᱟᱠ ᱮ ᱢᱤᱫ ᱞᱮᱫ ᱠᱚ, ᱜᱟᱹᱭᱩᱨ ᱞᱮᱫ ᱠᱚ ᱟᱹᱭᱩᱨ ᱴᱟᱹᱯᱩᱨ᱾ ᱡᱤᱣᱤ ᱥᱟᱱᱟᱢᱮᱢ ᱟᱞᱟᱭ ᱠᱮᱫ 25 ᱩᱢᱮᱨ ᱥᱮᱨᱢᱟ ᱨᱮ᱾ ᱵᱤᱱ ᱨᱟᱱ ᱛᱮᱢ ᱜᱩᱨ ᱮᱱ ᱨᱟᱸᱪᱤ ᱡᱮᱦᱮᱞ ᱠᱷᱟᱱᱟ ᱠᱷᱚᱱ᱾ ᱡᱩᱜᱽ ᱡᱩᱜᱽ ᱞᱮ ᱩᱭᱦᱟᱹᱨ ᱢᱮ, ᱟᱢᱟᱜ ᱜᱩᱱ ᱢᱟᱱ ᱞᱮ ᱢᱟᱱᱟᱣ ᱮ᱾ ᱟᱢᱟᱜ ᱡᱤᱣᱤ ᱵᱟᱹᱛᱤ ᱛᱟᱦᱮᱱ ᱢᱟ ᱥᱩᱠ ᱥᱟᱱᱛᱤ ᱛᱟᱞᱟᱢᱟᱞᱟ᱾ ᱜᱩᱨᱮᱱᱟᱢ ᱵᱤᱨᱥᱟ ᱵᱟᱵᱟ, 1909 ᱡᱩᱱ ᱡᱮᱦᱮᱞ ᱠᱷᱟᱱᱟ ᱨᱮ ᱦᱟᱭ᱾ ᱤᱱᱫᱨᱟᱱᱤ, ᱟᱹᱰᱤ ᱱᱟᱯᱟᱭ ᱦᱩᱭ ᱠᱟᱱ ᱛᱟᱢᱟ᱾ ᱟᱨ ᱚᱨᱪᱚᱱᱟ, ᱟᱢ ᱫᱚ ᱪᱮᱫ ᱮᱢ ᱞᱟᱹᱭᱟ? ᱤᱧ ᱟᱨ ᱥᱩᱵᱷᱟᱥ ᱢᱤᱫᱴᱮᱱ ᱞᱤᱧ ᱥᱮᱨᱮᱧᱟ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱹᱵᱤᱱ ᱫᱚ ᱠᱤᱱᱛᱩ ᱟᱨᱦᱚᱸ ᱨᱮᱭᱟᱡᱽ ᱦᱩᱭᱩᱜ ᱛᱟᱵᱤᱱᱟ, ᱵᱩᱡᱽ ᱠᱮᱫᱟ ᱵᱤᱱ? ᱦᱳᱭ᱾ ᱦᱮᱸ, ᱟᱪᱪᱷᱟ᱾ ᱟᱨ ᱥᱩᱵᱷᱟᱥ ᱥᱚᱨᱮᱱ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮᱧ ᱞᱟᱹᱭᱟ᱾ ᱟᱪᱪᱷᱟ, ᱢᱟ ᱞᱟᱹᱭ ᱢᱮᱥᱮ᱾ ᱯᱩᱥᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ᱾ ᱜᱚᱲᱚᱢ ᱵᱟᱵᱟ ᱫᱩᱞᱟᱹᱲ ᱠᱟᱛᱮ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱱ ᱫᱟᱠᱟ ᱩᱫᱩᱜ ᱟᱹᱧᱟᱭ ᱰᱟᱴᱟ᱾ ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱦᱤ ᱨᱚᱦᱚᱜ ᱴᱚᱦᱚᱜ᱾ ᱯᱩᱥᱤ ᱫᱚᱭ ᱜᱮᱴᱮᱨ ᱵᱟᱲᱟᱭ ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ, ᱯᱤᱴᱷᱟᱹᱭ ᱡᱟᱛᱟᱨ ᱠᱟᱛᱟᱨ᱾ ᱠᱟᱨᱟ ᱨᱮ ᱵᱟᱥᱟᱝ ᱛᱚᱣᱟ ᱱᱤᱜᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱷᱤ, ᱡᱤᱞ ᱦᱟᱹᱠᱩ ᱠᱩᱴᱤ ᱢᱮᱱᱟᱜ ᱡᱟᱦᱟᱱ, ᱮᱸᱰᱮᱠᱷᱟᱱᱮ ᱢᱟᱥᱮᱨ ᱠᱟᱜᱼᱟ ᱠᱷᱟᱹᱴᱤ᱾ ᱦᱚᱯᱚᱱ ᱵᱤᱴᱤ ᱴᱩᱥᱤ ᱱᱚᱝᱠᱟ ᱫᱚ ᱵᱟᱭ ᱠᱩᱥᱤ, ᱚᱱᱟᱛᱮ ᱥᱮ ᱫᱟᱞᱮ ᱜᱮᱭᱟ ᱱᱤᱜᱮᱭ ᱢᱮᱛᱟᱭ ᱫᱩᱥᱤ᱾ ᱡᱚᱦᱟᱨ᱾ ᱫᱤᱫᱤ, ᱫᱤᱫᱤ, ᱤᱧ ᱚᱱᱟᱢᱤᱠᱟ, ᱚᱨᱪᱚᱱᱟ ᱟᱨ ᱤᱱᱫᱨᱟᱱᱤ ᱢᱤᱫ ᱥᱟᱶ ᱞᱮ ᱥᱮᱨᱮᱧ ᱟᱞᱮ᱾ ᱟᱪᱪᱷᱟ, ᱴᱷᱤᱠ ᱜᱮᱭᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱱᱚᱝᱠᱟ ᱛᱮᱜᱮ ᱠᱟᱹᱴᱤᱡ ᱨᱮᱦᱚᱸ ᱢᱤᱨᱩ ᱞᱮᱠᱟᱱ ᱟᱭᱢᱟ ᱜᱤᱫᱽᱨᱟᱹ ᱠᱚ ᱯᱟᱲᱦᱟᱣ ᱥᱮᱫ ᱢᱚᱱᱮ ᱦᱤᱡᱩᱜ ᱛᱟᱠᱚᱣᱟ᱾ ᱦᱩᱰᱤᱧ ᱜᱤᱫᱽᱨᱟᱹ ᱠᱚ ᱵᱷᱤᱛᱤᱨ ᱡᱷᱚᱛᱚ ᱦᱚᱲ ᱴᱷᱮᱱ ᱜᱮ ᱡᱟᱦᱟᱱᱟᱜ ᱵᱟᱝ ᱡᱟᱦᱟᱱᱟᱜ ᱫᱟᱲᱮ ᱩᱠᱩ ᱢᱮᱱᱟᱜᱼᱟ᱾ ᱚᱱᱟ ᱯᱟᱸᱡᱟ ᱦᱩᱭᱩᱜ ᱛᱟᱵᱚᱱᱟ᱾ ᱜᱤᱫᱽᱨᱟᱹ ᱠᱚ ᱥᱟᱞᱟᱜ ᱢᱮᱥᱟ ᱞᱮᱠᱷᱟᱱ ᱵᱚᱱ ᱵᱩᱡᱷᱟᱹᱣᱟ ᱛᱤᱱᱟᱹᱜ ᱫᱟᱲᱮ ᱢᱮᱱᱟᱜ ᱛᱟᱠᱚᱣᱟ᱾ ᱟᱵᱚᱣᱟᱜ ᱥᱚᱱᱚᱛ ᱨᱤᱠᱟᱹᱛᱮ ᱱᱩᱠᱩ ᱫᱚ ᱢᱟᱹᱱᱢᱤ ᱞᱮᱠᱟ ᱢᱟᱹᱱᱢᱤ ᱠᱚ ᱵᱮᱱᱟᱜᱼᱟ᱾ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱛᱮᱦᱮᱧ ᱟᱠᱷᱲᱟ ᱨᱮ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱤᱱᱟᱹ ᱵᱮᱜᱚᱨ ᱟᱸᱡᱚᱢᱚᱜᱼᱟ ᱜᱟᱭᱟᱱ ᱢᱟᱱᱣᱟ ᱦᱳ ᱢᱟᱱᱣᱟ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾